ᱡᱚᱦᱟᱨ᱾ ᱦᱟᱹᱞᱤ ᱜᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱦᱟᱜ 34ᱟᱱᱟᱜ ᱥᱮᱨᱢᱟ ᱯᱩᱨᱟᱹᱣ ᱥᱮᱱᱮᱞᱮ ᱪᱟᱹᱠᱩᱞᱤᱭᱟᱹ ᱨᱮ ᱦᱩᱭ ᱥᱟᱹᱛ ᱮᱱᱟ᱾ ᱪᱟᱹᱠᱨᱤ ᱡᱟᱞᱟᱛᱮ ᱱᱤᱛᱚᱜ ᱫᱤᱞᱞᱤ ᱨᱮ ᱛᱟᱦᱮᱱ ᱦᱩᱭᱩᱜ ᱠᱟᱱᱟ᱾ ᱟᱫᱚ ᱱᱚᱣᱟ ᱥᱮᱱᱮᱞᱮᱫ ᱨᱮ ᱥᱮᱞᱮᱫᱚᱜ ᱞᱟᱹᱜᱤᱫ ᱜᱮ ᱫᱤᱞᱞᱤ ᱠᱷᱚᱱ ᱪᱟᱹᱠᱩᱞᱤᱭᱟᱹ ᱛᱮ ᱥᱮᱴᱮᱨ ᱦᱩᱭ ᱞᱮᱱᱟ᱾ ᱟᱨ ᱪᱟᱹᱠᱩᱞᱤᱭᱟᱹ ᱥᱩᱨ ᱨᱮᱜᱮ ᱟᱞᱮᱭᱟᱜ ᱟᱹᱛᱩ ᱚᱲᱟᱜ ᱫᱚ᱾ 2 ᱢᱟᱦᱟ ᱨᱮᱱᱟᱜ ᱥᱮᱱᱮᱞᱮᱫ ᱟᱹᱰᱤ ᱡᱟᱸᱠ ᱡᱚᱢᱚᱠ ᱛᱮ ᱦᱩᱭ ᱯᱟᱨᱚᱢᱮᱱᱟ᱾ ᱥᱮᱱᱮᱞᱮᱫ ᱦᱩᱭ ᱯᱟᱨᱚᱢ ᱠᱟᱛᱮ ᱟᱞᱮ ᱫᱚ ᱟᱞᱮᱭᱟᱜ ᱟᱹᱛᱩ ᱚᱲᱟᱜ ᱛᱮᱞᱮ ᱥᱮᱴᱮᱨ ᱞᱮᱱᱟ᱾ ᱟᱹᱛᱩ ᱚᱲᱟᱜ ᱨᱮᱦᱚᱸ ᱟᱹᱛᱩ ᱦᱚᱲ ᱠᱚ ᱟᱨ ᱥᱮᱴᱮᱨ ᱞᱮᱱ ᱯᱮᱲᱟ ᱯᱩᱨᱵᱷᱩ ᱠᱚ ᱥᱟᱶᱛᱮ ᱟᱹᱰᱤ ᱠᱩᱥᱤ ᱨᱟᱹᱥᱠᱟᱹ ᱛᱮᱞᱮ ᱯᱟᱨᱚᱢ ᱠᱮᱜᱼᱟ᱾ ᱟᱫᱚ ᱟᱹᱛᱩ ᱚᱲᱟᱜ ᱠᱷᱚᱱ ᱨᱩᱣᱟᱹᱲ ᱚᱠᱛᱚ ᱤᱧᱟᱹᱜ ᱢᱚᱱᱮ ᱡᱤᱣᱤ ᱨᱮ ᱜᱩᱨᱞᱟᱹᱣ ᱨᱮ ᱠᱟᱛᱷᱟ ᱠᱚᱜᱮ ᱢᱤᱫ ᱚᱱᱚᱬᱦᱮ ᱛᱟᱞᱟᱛᱤᱧ ᱥᱟᱯᱲᱟᱣ ᱟᱠᱟᱫᱼᱟ ᱟᱨ ᱟᱯᱮ ᱠᱚ ᱥᱟᱢᱟᱝ ᱨᱤᱧ ᱟᱹᱲᱛᱤᱭᱮᱫᱼᱟ᱾ ᱫᱮᱞᱟ ᱮᱱᱠᱷᱟᱱ ᱡᱚᱛᱚ ᱠᱚᱛᱮ ᱚᱱᱟ ᱜᱮᱵᱚᱱ ᱟᱸᱡᱚᱢ ᱥᱟᱸᱜᱮ ᱞᱮᱜᱮ᱾ ᱚᱱᱚᱬᱦᱮ ᱨᱮᱱᱟᱜ ᱧᱩᱛᱩᱢ ᱫᱚ ᱤᱧᱟᱹᱜ ᱢᱚᱱᱮ᱾ ᱟᱹᱛᱩ ᱚᱲᱟᱜ, ᱟᱦᱟᱨ ᱯᱩᱠᱷᱨᱤ, ᱵᱤᱨ ᱵᱩᱨᱩ, ᱫᱟᱨᱮ ᱱᱟᱹᱲᱤ ᱥᱟᱶᱛᱮ ᱥᱤᱵᱤᱞ ᱥᱚᱲᱚᱢ ᱠᱩᱠᱢᱩ, ᱧᱤᱫᱟᱹ ᱡᱟᱹᱯᱤᱫ ᱮᱵᱷᱮᱱᱚᱜ ᱥᱤᱢ ᱨᱟᱜ ᱛᱮ, ᱴᱟᱺᱜᱤᱱ ᱯᱟᱣᱨᱟ ᱦᱟᱜ ᱵᱷᱟᱜ ᱵᱷᱟᱠᱩᱨ, ᱢᱟᱞᱟ ᱯᱚᱛᱟᱢᱟ ᱠᱩᱠᱩᱰᱩᱵᱩᱨ, ᱫᱟᱨᱮ ᱰᱟᱹᱨ ᱫᱟᱱᱟ ᱠᱷᱚᱱ ᱠᱩᱭᱞᱤ ᱠᱩᱦᱩ, ᱥᱟᱱᱟᱢᱟᱜ ᱵᱟᱹᱜᱤ ᱠᱟᱛᱮ ᱛᱮᱦᱮᱧ ᱨᱩᱣᱟᱹᱲ ᱥᱮᱱᱚᱜ ᱠᱟᱹᱱᱟᱹᱧ ᱪᱟᱹᱠᱨᱤ ᱫᱤᱥᱚᱢ ᱛᱮ᱾ ᱟᱹᱛᱩ ᱚᱲᱟᱜ ᱨᱮ ᱢᱚᱱᱮ ᱡᱤᱣᱤ ᱱᱤᱛ ᱦᱚᱸ ᱢᱮᱱᱟᱜ ᱢᱚᱦᱮ ᱵᱟᱦᱟ ᱨᱮ, ᱛᱟᱲᱟᱢ ᱡᱟᱸᱜᱟ ᱛᱤᱸᱜᱩᱱ ᱥᱟᱱᱟᱭ, ᱠᱚᱭᱚᱜ ᱨᱩᱣᱟᱹᱲ ᱧᱮᱯᱮᱞ, ᱯᱩᱠᱷᱨᱤ ᱟᱲᱮ ᱠᱷᱚᱱᱮ ᱜᱟᱹᱣᱤᱡ ᱟᱹᱧ ᱠᱟᱱ ᱞᱮᱜᱮᱡ ᱞᱮᱜᱮᱡ ᱩᱞ ᱰᱷᱟᱹᱨᱣᱟᱹ᱾ ᱜᱚᱴᱟ ᱯᱟᱲᱟ ᱠᱚᱭᱚᱜ ᱨᱩᱣᱟᱹᱲ, ᱟᱹᱛᱩ ᱴᱚᱞᱟ ᱦᱚᱨ ᱰᱟᱦᱟᱨ, ᱞᱟᱦᱟ ᱢᱚᱱᱮ ᱵᱟᱪᱚ ᱥᱟᱱᱟᱭ, ᱨᱩᱣᱟᱹᱲ ᱥᱟᱱᱟᱭᱮ ᱢᱚᱱᱮ, ᱨᱩᱣᱟᱹᱲ ᱥᱟᱱᱟᱭᱮ ᱢᱚᱱᱮ, ᱨᱩᱣᱟᱹᱲ ᱥᱟᱱᱟᱭᱮ᱾ ᱡᱚᱦᱟᱨ᱾